ᱟᱵᱚ ᱪᱮᱫ ᱛᱮᱵᱚᱱ ᱨᱳᱫᱷ ᱟᱠᱟᱱᱟ? ᱡᱟᱛᱨᱟ ᱯᱟᱛᱟ, ᱱᱚᱣᱟ ᱠᱚ ᱟᱹᱰᱤ ᱥᱮᱫᱟᱭ ᱠᱷᱚᱱᱟᱜ ᱪᱟᱞᱟᱣ ᱦᱮᱡ ᱟᱠᱟᱱᱟ᱾ ᱥᱮᱫᱟᱭ ᱫᱚ ᱯᱟᱥᱮᱡ ᱱᱟᱯᱟᱭ ᱜᱮ ᱛᱟᱦᱮᱸ ᱠᱟᱱᱟ, ᱢᱮᱱᱠᱷᱟᱱ ᱱᱤᱛᱟᱜ ᱥᱚᱢᱚᱭ ᱨᱮ ᱚᱠᱟ ᱴᱷᱮᱡ ᱪᱚ ᱟᱵᱚᱣᱟᱜ ᱛᱷᱚᱲᱟ ᱜᱟᱱ ᱢᱤᱥᱴᱮᱠ ᱦᱩᱭᱩᱜ ᱠᱟᱱ ᱠᱟᱨᱚᱱ ᱛᱮ ᱛᱮᱦᱮᱧ ᱢᱤᱢᱤᱫ ᱜᱚᱴᱮᱡ ᱡᱤᱱᱤᱥ ᱛᱮᱦᱮᱧ ᱟᱵᱚ ᱵᱚᱱ ᱧᱮᱞ ᱫᱟᱲᱮᱭᱟᱜᱼᱟ᱾ ᱟᱵᱚᱨᱮᱱ ᱛᱤᱨᱞᱟᱹ ᱦᱚᱯᱚᱱ ᱚᱸᱰᱮ ᱟᱞᱮ ᱴᱷᱮᱡ ᱜᱟᱹᱲᱭᱟᱹ ᱯᱟᱛᱟ ᱦᱩᱭᱩᱜ ᱛᱟᱦᱮᱸᱱ, ᱱᱚᱛᱮ ᱨᱩᱰᱜᱩ ᱯᱟᱛᱟ, ᱟᱨᱦᱚᱸ ᱦᱟᱱᱛᱮ ᱪᱮᱫ ᱠᱚ ᱢᱮᱱᱟ ᱵᱮᱞᱤᱥᱚᱨ ᱯᱟᱛᱟ, ᱚᱱᱟ ᱠᱚᱨᱮ ᱦᱩᱭᱩᱜ ᱛᱟᱦᱮᱸᱱ ᱯᱟᱛᱟ ᱪᱷᱟᱛᱟ ᱠᱚ, ᱟᱨ ᱚᱸᱰᱮ ᱛᱤᱨᱞᱟᱹ ᱦᱚᱯᱚᱱ ᱠᱚ ᱪᱟᱞᱟᱜ ᱠᱟᱱᱟ ᱚᱸᱰᱮᱱᱟᱜ ᱧᱮᱧᱮᱞ ᱧᱮᱞ᱾ ᱟᱨ ᱚᱸᱰᱮᱧ ᱧᱮᱞ ᱟᱠᱟᱫ ᱠᱚᱣᱟ, ᱩᱱᱠᱩ ᱵᱟᱵᱽᱲᱮ ᱠᱚ, ᱯᱚᱱᱰᱤᱛ ᱠᱚ, ᱩᱱᱠᱩ ᱫᱚ ᱚᱱᱟ ᱯᱷᱩᱲᱩᱜ ᱨᱮ ᱥᱮ ᱵᱟᱹᱴᱤ ᱦᱚᱯᱚᱱ ᱨᱮ ᱚᱱᱟ ᱟᱨᱟᱜ ᱨᱚᱝ, ᱢᱟᱱᱮ ᱥᱤᱸᱫᱩᱨ, ᱱᱚᱝᱠᱟ ᱥᱩᱱᱩᱢ ᱨᱮ ᱞᱮᱣᱦᱟ ᱠᱟᱛᱮ ᱠᱚ ᱫᱚᱦᱚ ᱠᱟᱜᱼᱟ, ᱟᱨ ᱡᱟᱦᱟᱸᱭ ᱠᱩᱲᱤ ᱜᱤᱫᱽᱨᱟᱹ ᱠᱚ ᱦᱤᱡᱩᱜᱼᱟ, ᱩᱱᱠᱩ ᱠᱚ ᱴᱤᱠᱟᱹᱜ ᱟᱠᱚᱣᱟ᱾ ᱟᱵᱚᱣᱟᱜ ᱥᱟᱶᱛᱟ ᱨᱮᱭᱟᱜ ᱨᱤᱛ ᱞᱮᱠᱟ ᱛᱮᱠᱚ ᱢᱮᱱᱟ, ᱡᱩᱫᱤ ᱦᱚᱨ ᱛᱮ ᱦᱤᱡᱩᱜ ᱥᱮᱱᱚᱜ ᱠᱩᱲᱤ ᱜᱤᱫᱽᱨᱟᱹ, ᱡᱟᱦᱟᱸᱭ ᱠᱚᱲᱟ ᱜᱤᱫᱽᱨᱟᱹ ᱚᱛ ᱨᱮᱭᱟᱜ ᱫᱷᱩᱲᱤ ᱦᱚᱸ ᱡᱩᱫᱤ ᱨᱟᱠᱟᱵ ᱠᱟᱛᱮ ᱴᱤᱠᱟᱹᱜ ᱟᱫᱮᱭᱟ, ᱮᱱᱠᱷᱟᱱ ᱚᱱᱟ ᱤᱛᱩᱫ ᱥᱤᱸᱫᱩᱨ ᱦᱩᱭᱩᱜᱼᱟ, ᱟᱨ ᱩᱱᱤ ᱠᱚ ᱢᱮᱱᱟ ᱤᱛᱩᱫ ᱥᱤᱸᱫᱩᱨ ᱪᱷᱟᱹᱰᱣᱤ᱾ ᱚᱱᱠᱟ ᱵᱚᱱ ᱢᱮᱱᱟ ᱥᱮ ᱵᱟᱝ? ᱮᱠᱫᱚᱢ᱾ ᱛᱚᱵᱮ ᱛᱮᱦᱮᱧ ᱡᱟᱦᱟᱸᱭ ᱠᱩᱲᱤ ᱜᱤᱫᱽᱨᱟᱹ ᱢᱤᱫᱴᱟᱝ ᱵᱟᱵᱽᱲᱮ, ᱩᱱᱤ ᱦᱚᱸᱛᱚ ᱢᱤᱫᱴᱟᱝ ᱠᱚᱲᱟ ᱦᱚᱯᱚᱱ ᱠᱟᱱ ᱜᱮᱭᱟᱭ, ᱩᱱᱤᱭᱟᱜ ᱛᱤ ᱛᱮ ᱡᱩᱫᱤ ᱥᱤᱸᱫᱩᱨ ᱢᱟᱱᱞᱮ ᱱᱚᱰᱮ ᱴᱤᱠᱟᱹᱜ ᱟᱭ ᱠᱟᱱᱟ, ᱮᱱᱠᱷᱟᱱ ᱩᱱᱤ ᱠᱩᱲᱤ ᱜᱤᱫᱽᱨᱟᱹ ᱪᱷᱟᱹᱰᱣᱤᱜ ᱠᱟᱱᱟ ᱥᱮ ᱵᱟᱝ? ᱪᱷᱟᱹᱰᱣᱤᱜ ᱠᱟᱱ ᱜᱮᱭᱟᱭ᱾ ᱟᱨ ᱠᱚ ᱢᱮᱱᱟ ᱟᱵᱚᱣᱟᱜ ᱥᱚᱢᱟᱡᱽ ᱨᱮᱫᱚ ᱡᱟᱦᱟᱸᱭ ᱪᱷᱟᱹᱰᱣᱤ ᱠᱩᱲᱤ ᱠᱟᱱᱟ ᱠᱚ, ᱩᱱᱤ ᱫᱚ ᱡᱟᱦᱟᱸ ᱨᱮᱜᱮ ᱠᱚ ᱵᱟᱯᱞᱟ ᱤᱫᱤᱭᱮᱭᱟ, ᱮᱱᱠᱷᱟᱱ ᱩᱱᱤ ᱫᱚ ᱛᱤᱱ ᱦᱟᱹᱵᱤᱡ ᱠᱚᱲᱟ ᱜᱤᱫᱽᱨᱟᱹ ᱵᱟᱠᱚ ᱦᱩᱭᱩᱜ ᱛᱟᱭᱟ, ᱩᱱ ᱦᱟᱹᱵᱤᱡ ᱚᱸᱰᱮᱱᱟᱜ ᱵᱚᱸᱜᱟ ᱵᱩᱨᱩ, ᱠᱷᱚᱲ ᱨᱮ ᱜᱮᱡ ᱜᱩᱨᱤᱡ, ᱡᱚᱜ ᱜᱤᱰᱤ, ᱚᱱᱟ ᱠᱚ ᱠᱟᱹᱢᱤ ᱫᱚ ᱵᱟᱭ ᱜᱟᱱᱚᱜᱼᱟ᱾ ᱮᱱᱠᱷᱟᱱ ᱛᱮᱦᱮᱧ ᱚᱱᱠᱟᱱ ᱠᱚ ᱯᱨᱚᱛᱮᱠᱴᱤ ᱜᱤᱫᱽᱨᱟᱹ ᱡᱟᱦᱟᱸᱭ ᱫᱚ ᱚᱱᱠᱟᱱᱟᱜ ᱢᱟᱱᱮ ᱜᱷᱚᱴᱚᱱᱟ ᱜᱷᱚᱴᱟᱣ ᱠᱟᱱᱟ ᱩᱱᱠᱩ ᱥᱚᱸᱜᱮ, ᱛᱮᱦᱮᱧ ᱩᱱᱠᱩ ᱠᱩᱲᱤ ᱜᱤᱫᱽᱨᱟᱹ ᱢᱟᱱᱞᱮ ᱡᱟᱦᱟᱸ ᱜᱷᱟᱨᱚᱸᱡᱽ ᱨᱮᱠᱚ ᱪᱟᱞᱟᱜ ᱠᱟᱱᱟ ᱟᱨ ᱚᱸᱰᱮᱱᱟᱜ ᱡᱟᱦᱟᱸ ᱵᱚᱸᱜᱟ ᱵᱩᱨᱩ ᱠᱷᱚᱲ ᱠᱟᱱᱟ, ᱚᱸᱰᱮ ᱡᱩᱫᱤ ᱠᱚ ᱜᱮᱡ ᱜᱩᱨᱤᱡᱟ, ᱮᱱᱠᱷᱟᱱ ᱵᱚᱸᱜᱟ ᱵᱩᱨᱩ ᱚᱯᱚᱢᱟᱱ ᱦᱩᱭᱩᱜ ᱠᱟᱱᱟ ᱥᱮ ᱵᱟᱝ? ᱵᱚᱸᱜᱟ ᱵᱩᱨᱩ ᱠᱚ ᱚᱢᱟᱱᱚᱛᱚᱜ ᱠᱟᱱᱟ ᱥᱮ ᱵᱟᱝ? ᱚᱢᱟᱱᱚᱛᱚᱜ ᱠᱟᱱ ᱜᱮᱭᱟ ᱠᱚ᱾ ᱟᱨ ᱯᱟᱥᱮᱡ ᱱᱚᱣᱟ ᱠᱚ ᱠᱟᱨᱚᱱ ᱛᱮᱜᱮ ᱛᱮᱦᱮᱧ ᱱᱩᱠᱩ ᱵᱚᱸᱜᱟ ᱵᱩᱨᱩ ᱡᱟᱦᱟᱸᱭ ᱫᱚ ᱟᱵᱚ ᱥᱟᱶᱛᱟ ᱨᱮᱱ ᱦᱚᱲ ᱢᱮᱱ ᱟᱠᱚ, ᱢᱟᱨᱟᱝ ᱴᱷᱟᱹᱠᱩᱨ ᱟᱨ ᱴᱷᱟᱹᱠᱨᱟᱹᱱ ᱜᱚᱜᱚ ᱱᱩᱠᱤᱱ ᱠᱤᱱ ᱡᱤᱢᱟᱹᱣ ᱟᱠᱟᱫ ᱠᱚ ᱡᱮ ᱱᱩᱠᱩ 12 ᱯᱟᱹᱨᱤᱥ ᱨᱮᱱ ᱦᱚᱲ, ᱱᱩᱠᱩ ᱫᱚ ᱟᱯᱮ ᱜᱮ ᱧᱮᱞ ᱥᱟᱢᱴᱟᱣ ᱠᱚᱯᱮ, ᱛᱮᱦᱮᱧ ᱱᱩᱠᱩ ᱢᱚᱸᱡᱽ ᱛᱮ ᱵᱟᱵᱚᱱ ᱢᱟᱱ ᱢᱟᱱᱚᱛᱮᱫ ᱠᱚ ᱠᱟᱨᱚᱱ ᱛᱮ ᱛᱮᱦᱮᱧ ᱱᱩᱠᱩ ᱟᱵᱚ ᱛᱟᱨᱟᱞ ᱵᱟᱥᱟᱞ ᱠᱚ ᱵᱟᱹᱜᱤ ᱪᱟᱵᱟᱣ ᱟᱠᱟᱫ ᱵᱚᱱᱟ᱾